ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱶᱦᱮᱞᱟᱭ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱦᱩᱜᱽᱞᱤ ᱨᱮᱱᱟᱜ ᱯᱟᱱᱰᱩᱣᱟ ᱨᱮ ᱵᱤᱨ ᱵᱟᱱᱴᱟ ᱥᱤᱫᱷᱩ ᱢᱩᱨᱢᱩ ᱟᱨ ᱠᱟᱹᱱᱩ ᱢᱩᱨᱢᱩ ᱛᱤᱠᱤᱱᱟᱜ ᱢᱩᱴᱷᱟᱹᱱ ᱠᱚ ᱩᱰᱷᱟᱹᱣ ᱥᱟᱹᱜᱩᱱ ᱠᱮᱫᱟ ᱯᱚᱥᱪᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ᱾ ᱜᱚᱲᱚ ᱥᱚᱯᱚᱦᱚᱫ ᱨᱮᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹᱨ ᱠᱚ᱾ ᱯᱚᱥᱪᱤᱢ ᱵᱚᱝᱜᱚ ᱯᱚᱱᱚᱛ ᱦᱩᱜᱽᱞᱤ ᱦᱚᱱᱚᱛ ᱨᱮᱭᱟᱜ ᱯᱟᱱᱰᱩᱣᱟ ᱢᱟᱱᱰᱞᱟᱭ ᱨᱮ ᱵᱤᱨ ᱵᱟᱱᱴᱟ ᱥᱤᱫᱚ ᱠᱟᱹᱱᱩ ᱛᱟᱹᱠᱤᱱᱟᱜ ᱢᱩᱴᱷᱟᱹᱱ ᱠᱚ ᱨᱟᱹᱯᱩᱫ ᱞᱮᱫᱼᱟ᱾ ᱚᱱᱟ ᱴᱚᱴᱷᱟ ᱨᱮᱱ ᱥᱟᱱᱛᱟᱲ ᱜᱟᱛᱟᱠ ᱨᱮᱱ ᱦᱚᱲ ᱠᱚ ᱧᱮᱞ ᱠᱮᱫ ᱠᱷᱟᱱ ᱥᱚᱨᱠᱟᱨ ᱴᱷᱮᱱ ᱥᱮ ᱯᱨᱚᱥᱟᱥᱚᱱ ᱴᱷᱮᱱ ᱚᱱᱟ ᱠᱚ ᱫᱟᱹᱵᱤ ᱠᱮᱫᱼᱟ, ᱡᱟᱦᱟᱸᱭ ᱥᱤᱫᱚ ᱠᱟᱹᱱᱩ ᱵᱤᱨ ᱵᱟᱱᱴᱟ ᱛᱟᱹᱠᱤᱱᱟᱜ ᱢᱩᱴᱷᱟᱹᱱ ᱠᱚ ᱨᱟᱹᱯᱩᱫ ᱠᱟᱜᱼᱟ, ᱩᱱᱠᱩ ᱡᱟᱛᱮ ᱟᱹᱰᱤ ᱞᱚᱜᱚᱱ ᱠᱚ ᱮᱨᱮᱥᱴ ᱠᱚᱢᱟ᱾ এবং আমাদের ভারত মাতার জন্য লড়াই করেছিলেন, কিন্তু দুষ্কৃতী মানুষরা তাদের ভেঙে চুরমার করে দিলেন মধ্যরাতে। আমি আমার এই ভারত জাকাত মাঝি পারগানা মহল পান্ডুয়া ব্লকের পক্ষ থেকে সমস্ত হিন্দু ভাষাভাষী মানুষদের কাছে বিনীত অনুরোধ, আসুন আমরা জাতি ধর্ম বর্ণ নির্বিশেষে আজকের এই মহান যজ্ঞে সামিল হন। আর এই সামিলের মাধ্যম দিয়ে আমাদের যে সমস্ত অতিথিবৃন্দরা আসছে, তাদের কাছে একসাথে গর্জে উঠবো, এই দুষ্কৃতীদের দৃষ্টান্তমূলক যাতে সরকারিভাবে দেওয়া হোক। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱠᱷᱚᱱ ᱰᱮᱯᱩᱴᱮᱥᱚᱱ ᱦᱚᱸᱠᱚ ᱮᱢ ᱞᱮᱫᱼᱟ ᱳᱥᱤ ᱴᱷᱮᱱ᱾ ᱩᱱᱨᱮ ᱚᱸᱰᱮᱱᱤᱡ ᱳᱥᱤ ᱠᱟᱛᱷᱟᱭ ᱮᱢᱟᱫ ᱠᱚ ᱛᱟᱦᱮᱸᱫ, ᱦᱚᱲ ᱠᱚ ᱡᱟᱦᱟᱸᱭ ᱠᱚ ᱨᱟᱹᱯᱩᱫ ᱠᱟᱫᱮᱭᱟ ᱩᱱᱠᱩ ᱟᱹᱰᱤ ᱩᱥᱟᱹᱨᱟᱭ ᱮᱨᱮᱥᱴ ᱠᱚᱣᱟ ᱟᱨ ᱥᱚᱨᱠᱟᱨ ᱯᱟᱥᱴᱟ ᱠᱷᱚᱱ ᱩᱱᱠᱤᱱᱟᱜ ᱢᱩᱴᱷᱟᱹᱱ ᱠᱚ ᱡᱩᱛ ᱨᱩᱣᱟᱹᱲᱟ᱾ ᱳᱥᱤ ᱫᱚ ᱚᱱᱠᱟᱱ ᱠᱟᱛᱷᱟᱭ ᱮᱢᱟᱫ ᱠᱚ ᱛᱟᱦᱮᱸᱫ ᱛᱮ ᱥᱚᱨᱠᱟᱨ ᱯᱟᱥᱴᱟ ᱠᱷᱚᱱ ᱚᱱᱟ ᱥᱤᱫᱚ ᱠᱟᱹᱱᱩᱣᱟᱜ ᱢᱩᱴᱷᱟᱹᱱ ᱫᱚᱠᱚ ᱡᱩᱛ ᱨᱩᱣᱟᱹᱲ ᱠᱮᱜᱼᱟ᱾ ᱚᱱᱟ ᱢᱩᱴᱷᱟᱹᱱ ᱩᱰᱷᱟᱹᱣ ᱥᱟᱹᱜᱩᱱ ᱨᱮ ᱥᱮᱴᱮᱨ ᱠᱚ ᱛᱟᱦᱮᱸ ᱠᱟᱱᱟ ᱯᱚᱥᱪᱤᱢ ᱵᱚᱝᱜᱚ ᱥᱚᱨᱠᱟᱨ ᱨᱮᱱ ᱠᱤᱪᱷᱤ ᱜᱟᱱ ᱢᱚᱱᱛᱨᱤ ᱥᱟᱶᱛᱮ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱱᱟᱱ ᱟᱹᱜᱩᱣᱟᱹᱱ ᱠᱚ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭ ᱟᱠᱟᱱᱟ, ᱦᱚᱲ ᱠᱚ ᱪᱮᱛᱟᱱ ᱨᱮ ᱛᱤᱱᱟᱹᱜ ᱱᱟᱦᱟᱪᱟᱨ ᱦᱩᱭᱩᱜ ᱠᱟᱱᱟ ᱥᱮ ᱵᱤᱨ ᱵᱟᱱᱴᱟ ᱠᱚᱣᱟᱜ ᱡᱟᱦᱟᱸ ᱢᱩᱨᱛᱤ ᱠᱚᱠᱚ ᱨᱟᱹᱯᱩᱫ ᱮᱫ ᱛᱟᱠᱚᱣᱟ᱾ পুলিশ প্রশাসনের সাথে কথা বলবো, যাতে যে এই দুষ্কর্ম যারা করেছে, তারা যেন শাস্তি পায়, তাদেরকে যেন ধরা হয়। কারণ এইভাবে এটাকে বরদাস্ত করা যায় না। এভাবে মূর্তি ভেঙে যদি অশান্তি সৃষ্টি করে, সেটার পক্ষে কিন্তু আমরা সায় দেব না একদম। আজকে যে সবাই আমরা যেভাবে এখানে এসে মিলিত হয়েছি, তাতে কিন্তু আমার মনে হয় কোথাও না কোথাও যারা এইসব কাজকর্ম করছে, তারা কিন্তু ভয় পাবে। এবং যদি পরবর্তীকালে এরকম করে, তাহলে গভর্নমেন্টের তরফ থেকে, আমরা মমতা ব্যানার্জির তরফ থেকে আমরা কিন্তু এখানে আসবো এবং এখানে শান্তি শৃঙ্খলা কীভাবে বজায় রাখতে হয়, সেটা কিন্তু আমরা দেখব। ᱥᱟᱱᱛᱟᱲ ᱥᱚᱢᱟᱡᱽ ᱨᱮᱱ ᱦᱚᱲ ᱚᱱᱟᱨᱮ ᱡᱩᱫᱤ ᱵᱟᱝ ᱠᱚ ᱪᱮᱸᱜᱷᱟᱜᱼᱟ, ᱵᱟᱝ ᱠᱚ ᱥᱚᱱᱛᱚᱨᱚᱜᱼᱟ ᱟᱨ ᱵᱟᱝ ᱠᱚ ᱡᱟᱸᱜᱮ ᱫᱟᱨᱟᱢᱚᱜᱼᱟ, ᱛᱟᱦᱚᱞᱮ ᱫᱚ ᱥᱟᱱᱛᱟᱲ ᱦᱚᱲ ᱪᱮᱛᱟᱱ ᱨᱮ ᱟᱹᱰᱤ ᱞᱮᱠᱟᱱ ᱱᱟᱦᱟᱪᱟᱨ ᱠᱚᱫᱚ ᱦᱩᱭ ᱛᱮᱜᱮ ᱛᱟᱦᱮᱱᱟ᱾ ᱟᱨ ᱚᱱᱟ ᱠᱟᱛᱷᱟ ᱦᱚᱸᱠᱚ ᱞᱟᱹᱭ ᱛᱚᱨᱟ ᱟᱠᱟᱫᱟ, ᱡᱟᱦᱟᱸ ᱫᱚ ᱥᱟᱱᱛᱟᱲ ᱛᱤᱨᱞᱟᱹ ᱠᱚ ᱥᱮ ᱜᱤᱫᱽᱨᱟᱹ ᱠᱚ ᱡᱟᱛᱮ ᱚᱞᱚᱜ ᱯᱟᱲᱦᱟᱜ ᱠᱚ ᱥᱮᱬᱟᱜ ᱢᱟ ᱟᱨ ᱢᱮᱫ ᱢᱟᱨᱥᱟᱞ ᱠᱟᱛᱮ ᱥᱟᱱᱛᱟᱲ ᱥᱮ ᱟᱹᱫᱤᱵᱟᱹᱥᱤ ᱠᱚᱣᱟᱜ ᱱᱟᱜᱟᱢ ᱨᱮᱭᱟᱜ ᱠᱟᱛᱷᱟ ᱠᱚ ᱥᱟᱵ ᱨᱟᱠᱟᱵ ᱫᱟᱲᱮᱭᱟᱜ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱵᱚᱱ ᱧᱮᱞ ᱞᱮᱜᱮ ᱛᱮᱦᱮᱧᱟᱜ ᱟᱨᱦᱚᱸ ᱮᱴᱟᱜ ᱠᱷᱚᱵᱚᱨ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱟᱥᱮᱠᱟ ᱨᱮᱱ ᱯᱟᱨᱥᱮᱛ, ᱥᱩᱛᱨᱮᱛ ᱟᱨ ᱠᱟᱹᱢᱤᱭᱟᱹᱨ ᱠᱚ ᱥᱮᱴᱮᱨ ᱞᱮᱱᱟ ᱠᱚ ᱨᱟᱭᱨᱚᱝᱯᱩᱨ ᱟᱥᱮᱠᱟ ᱦᱟᱜ ᱢᱩᱲ ᱚᱯᱷᱤᱥ ᱛᱮ᱾ ᱟᱨ ᱚᱸᱰᱮ ᱢᱤᱫᱴᱟᱝ ᱫᱟᱹᱵᱤ ᱥᱟᱠᱟᱢ ᱠᱚ ᱪᱟᱞ ᱟᱫᱮᱭᱟ ᱢᱩᱞ ᱚᱯᱷᱤᱥ ᱨᱤᱱᱤᱡ ᱯᱟᱨᱥᱮᱛ᱾ ᱚᱱᱟ ᱫᱟᱹᱵᱤ ᱥᱟᱠᱟᱢ ᱨᱮ ᱚᱞ ᱟᱠᱟᱱᱟ ᱡᱟᱛᱮ ᱟᱥᱮᱠᱟ ᱨᱮᱱᱟᱜ ᱠᱟᱹᱢᱤ ᱠᱚ ᱱᱟᱯᱟᱭ ᱥᱟᱺᱦᱤᱡ ᱛᱮ ᱦᱩᱭᱩᱜ ᱢᱟ᱾ ᱥᱟᱶᱛᱮ ᱢᱤᱫᱴᱟᱝ ᱜᱟᱯᱟᱞᱢᱟᱨᱟᱣ ᱦᱚᱸᱠᱚ ᱫᱚᱦᱚ ᱞᱮᱫᱟ᱾ ᱟᱨ ᱚᱱᱟ ᱜᱟᱯᱟᱞᱢᱟᱨᱟᱣ ᱨᱮ ᱢᱩᱞ ᱟᱥᱮᱠᱟ ᱨᱮᱱ ᱥᱮᱪᱮᱫ ᱢᱟᱰᱣᱟ ᱨᱮᱱ ᱥᱟᱱᱟᱢ ᱠᱟᱹᱢᱤᱭᱟᱹᱨ ᱜᱮ ᱥᱮᱴᱮᱨ ᱞᱮᱱᱟ ᱠᱚ᱾ ᱥᱟᱱᱟᱢ ᱠᱚ ᱡᱚᱦᱟᱨ ᱜᱮ᱾ ᱛᱮᱦᱮᱧ ᱫᱚᱵᱚᱱ ᱥᱮᱴᱮᱨ ᱟᱠᱟᱱᱟ ᱟᱥᱮᱠᱟ, ᱨᱟᱭᱨᱚᱝᱯᱩᱨ, ᱳᱰᱤᱥᱟ᱾ ᱟᱨ ᱱᱚᱣᱟ ᱫᱚ ᱟᱥᱮᱠᱟ ᱫᱚ ᱱᱟᱦᱟᱜ ᱥᱟᱶᱛᱟ ᱥᱮᱪᱮᱫ ᱞᱟᱠᱪᱟᱨ ᱥᱮᱢᱞᱮᱫ ᱱᱟᱦᱟᱜ᱾ ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱠᱩᱨᱩᱢᱩᱴᱩ ᱛᱮ ᱱᱚᱣᱟ ᱚᱯᱷᱤᱥ ᱫᱚᱠᱤᱱ ᱵᱮᱱᱟᱣ ᱦᱚᱴᱚ ᱞᱮᱫ ᱛᱟᱦᱮᱸᱫ᱾ ᱟᱨ ᱦᱚᱸᱜᱼᱚᱭ ᱱᱟᱦᱟᱜ ᱵᱚᱱ ᱧᱮᱞᱮᱜᱼᱟ, ᱱᱚᱣᱟ ᱜᱩᱨᱩ ᱜᱚᱢᱠᱮᱭᱟᱜ ᱢᱩᱴᱷᱟᱹᱱ ᱠᱟᱱᱟ᱾ ᱟᱨ ᱦᱟᱱᱟ ᱫᱚ ᱱᱟᱦᱟᱜ ᱚᱯᱷᱤᱥ ᱠᱟᱱᱟ ᱱᱟᱦᱟᱜ᱾ ᱛᱮᱦᱮᱧ ᱱᱚᱣᱟ ᱟᱥᱮᱠᱟ ᱚᱯᱷᱤᱥ ᱛᱮ ᱱᱟᱦᱟᱜ ᱟᱵᱚ ᱠᱚᱢᱲᱟ ᱢᱟᱹᱭᱛᱚ ᱚᱞ ᱤᱛᱩᱱ ᱟᱥᱲᱟ ᱰᱤᱜᱽᱨᱤ ᱯᱟᱹᱦᱤ ᱪᱟᱸᱜᱟ ᱵᱟᱞᱮᱥᱚᱨ ᱯᱟᱦᱴᱟ ᱠᱷᱚᱱ ᱚᱸᱰᱮᱱ ᱠᱚ ᱠᱟᱹᱢᱤᱭᱟᱹ ᱠᱚᱠᱚ ᱦᱮᱡ ᱟᱠᱟᱱᱟ ᱚᱱᱟ ᱪᱟᱸᱜᱟ ᱨᱮ᱾ ᱟᱫᱚ ᱩᱱᱠᱩ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱢᱩᱬᱩᱫ ᱥᱮᱢᱞᱮᱫ ᱨᱟᱭᱨᱚᱝᱯᱩᱨ ᱛᱮ ᱛᱮᱦᱮᱧ ᱞᱮ ᱦᱮᱡ ᱞᱮᱱᱟ᱾ ᱟᱵᱚ ᱠᱟᱹᱡ ᱱᱚᱣᱟ ᱢᱩᱬᱩᱫ ᱥᱮᱢᱞᱮᱫ ᱨᱤᱱ ᱥᱮᱪᱮᱫ ᱢᱟᱰᱣᱟ ᱨᱤᱱ ᱠᱟᱹᱢᱤᱭᱟᱹ ᱥᱟᱶᱛᱮ ᱯᱟᱨᱥᱮᱛ ᱥᱩᱛᱨᱮᱛ ᱟᱨ ᱠᱟᱹᱢᱤᱭᱟᱹ ᱠᱚ ᱱᱚᱰᱮ ᱞᱮ ᱧᱟᱯᱟᱢ ᱠᱮᱫ ᱠᱚᱣᱟ᱾ ᱟᱞᱮ ᱵᱨᱟᱧᱪ ᱨᱤᱱ ᱠᱟᱹᱢᱤᱭᱟᱹ ᱟᱨ ᱢᱩᱬᱩᱫ ᱥᱮᱢᱞᱮᱫ ᱨᱟᱭᱨᱚᱝᱯᱩᱨ ᱨᱤᱱ ᱠᱟᱹᱢᱤᱭᱟᱹ᱾ ᱟᱫᱚ ᱫᱩᱲᱩᱵ ᱧᱟᱯᱟᱢ ᱮᱱᱟᱞᱮ᱾ ᱟᱵᱚᱣᱟᱜ ᱥᱟᱱᱟᱢ ᱞᱮᱠᱟᱱᱟᱜ ᱥᱟᱶᱛᱟ, ᱥᱮᱪᱮᱫ, ᱞᱟᱠᱪᱟᱨ, ᱟᱵᱚᱣᱟᱜ ᱡᱟᱹᱛᱤ, ᱫᱷᱚᱨᱚᱢ, ᱥᱟᱱᱟᱢ ᱞᱮᱠᱟᱱᱟᱜ ᱠᱟᱹᱢᱤ ᱪᱮᱫ ᱞᱮᱠᱟᱛᱮ ᱥᱩᱥᱟᱹᱨ ᱛᱮ ᱟᱨ ᱱᱟᱯᱟᱭ ᱛᱮ ᱵᱩᱜᱤ ᱛᱮ ᱠᱟᱹᱢᱤ ᱪᱟᱞᱟᱜᱼᱟ, ᱚᱱᱟ ᱞᱟᱹᱜᱤᱫ ᱛᱮ ᱟᱞᱮ ᱛᱮᱦᱮᱧ ᱢᱩᱬᱩᱫ ᱵᱟᱠᱷᱳᱞ ᱛᱮ ᱱᱚᱰᱮ ᱰᱤᱜᱽᱨᱤ ᱯᱟᱹᱦᱤ ᱵᱨᱟᱧᱪ ᱟᱥᱮᱠᱟ ᱯᱟᱦᱴᱟ ᱠᱷᱚᱱ ᱟᱞᱮ ᱠᱟᱹᱢᱤᱭᱟᱹ ᱠᱚᱞᱮ ᱦᱮᱡ ᱞᱮᱱ ᱛᱟᱦᱮᱸᱫ᱾ ᱱᱚᱣᱟ ᱡᱚᱠᱷᱚᱱ ᱜᱚᱢᱠᱮ ᱛᱤᱠᱤᱱ 1964 ᱥᱟᱞ ᱨᱮᱠᱤᱱ ᱮᱦᱚᱵ ᱞᱮᱫᱼᱟ ᱡᱮ ᱟᱵᱚ ᱥᱟᱶᱛᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱛᱮ ᱱᱚᱣᱟ ᱠᱤᱱ ᱧᱩᱛᱩᱢ ᱞᱮᱫᱼᱟ᱾ ᱡᱟᱦᱟᱸ ᱜᱮ ᱥᱮᱪᱮᱫ ᱯᱟᱦᱴᱟ ᱦᱩᱭᱮᱱ ᱟᱨ ᱵᱟᱝ ᱥᱚᱢᱟᱡᱽ ᱯᱟᱦᱴᱟ ᱦᱩᱭᱮᱱ, ᱞᱟᱠᱪᱟᱨ ᱯᱟᱦᱴᱟ ᱦᱩᱭᱮᱱ, ᱡᱚᱛᱚᱣᱟᱜ ᱡᱟᱦᱟᱸ ᱜᱮ ᱟᱵᱚᱣᱟᱜ ᱨᱟᱭᱨᱤᱛ ᱠᱷᱚᱱ, ᱵᱚᱸᱜᱟ ᱵᱩᱨᱩ ᱠᱷᱚᱱ, ᱯᱚᱨᱚᱵᱽ ᱯᱩᱱᱟᱹᱭ ᱠᱚ ᱡᱟᱦᱟᱸ ᱦᱤᱨᱤᱡ ᱯᱟᱹᱥᱤᱨᱚᱜ ᱠᱟᱱᱟ, ᱚᱱᱟ ᱠᱚ ᱪᱮᱫ ᱞᱮᱠᱟᱨᱮ ᱥᱟᱢᱴᱟᱣ ᱠᱟᱛᱮ ᱛᱟᱦᱮᱱᱟ, ᱚᱱᱟ ᱠᱷᱟᱹᱛᱤᱨ ᱜᱮ ᱦᱟᱸᱜ ᱱᱚᱣᱟ ᱥᱮᱢᱞᱮᱫ ᱫᱚ ᱟᱹᱠᱤᱱ ᱠᱤᱱ ᱵᱮᱨᱮᱫ ᱞᱮᱫᱼᱟ᱾ ᱟᱫᱚ ᱱᱤᱛ ᱚᱱᱟ ᱠᱟᱹᱢᱤ ᱦᱚᱨᱟ ᱡᱮ ᱮᱠᱞᱟ ᱛᱮ ᱦᱟᱸᱜ ᱢᱩᱬᱩᱫ ᱛᱟᱞᱢᱟ ᱥᱩᱢᱩᱝ ᱛᱮᱫᱚ ᱱᱚᱣᱟ ᱫᱚ ᱵᱟᱭ ᱫᱟᱲᱮᱭᱟᱜᱼᱟ᱾ ᱱᱚᱜᱼᱚ ᱱᱚᱝᱠᱟ ᱜᱮ ᱡᱟᱦᱟᱸ ᱞᱮᱠᱟ ᱜᱚᱢᱠᱮ ᱛᱮᱠᱚ ᱠᱚ ᱦᱮᱡ ᱟᱠᱟᱱᱟ ᱰᱤᱜᱽᱨᱤ ᱯᱟᱹᱦᱤ ᱠᱷᱚᱱ, ᱩᱱᱟᱹᱜ ᱡᱷᱟᱹᱞ, ᱦᱟᱱᱮ ᱵᱟᱞᱮᱥᱚᱨ ᱫᱚᱨᱭᱟ ᱵᱷᱤᱲᱟᱹᱣ ᱨᱤᱱ, ᱛᱚ ᱟᱹᱰᱤ ᱞᱤᱧ ᱥᱟᱨᱦᱟᱣ ᱠᱚᱣᱟ᱾ ᱱᱚᱜᱼᱚ ᱱᱚᱝᱠᱟ ᱜᱮ ᱡᱟᱦᱟᱸ ᱜᱮ ᱟᱵᱚ ᱱᱚᱣᱟ ᱢᱩᱬᱩᱫ ᱛᱟᱞᱢᱟ ᱥᱟᱶ ᱟᱡ ᱨᱤᱱ ᱪᱟᱸᱜᱟ ᱥᱮᱢᱞᱮᱫ ᱠᱚ ᱢᱮᱱᱟᱜ ᱠᱚ ᱟᱨ ᱵᱟᱝᱢᱟ ᱚᱞ ᱤᱛᱩᱱ ᱟᱥᱲᱟ ᱠᱚᱦᱚᱸ ᱢᱮᱱᱟᱜ ᱠᱚ, ᱡᱚᱛᱚ ᱜᱮ ᱢᱩᱬᱩᱫ ᱛᱟᱞᱢᱟ ᱥᱟᱶ ᱱᱚᱝᱠᱟ ᱜᱮ ᱥᱟᱹᱜᱟᱹᱭ ᱠᱚ ᱫᱚᱦᱚᱭᱟ ᱟᱨ ᱡᱚᱛᱚᱣᱟᱜ ᱵᱩᱜᱤ ᱵᱟᱹᱲᱤᱡ ᱜᱟᱞᱚᱪ ᱦᱩᱭᱩᱜᱼᱟ ᱟᱵᱚᱣᱟᱜ ᱥᱚᱢᱟᱡᱽ ᱪᱮᱛᱟᱱ ᱨᱮ, ᱟᱵᱚᱣᱟᱜ ᱥᱮᱪᱮᱫ ᱪᱮᱛᱟᱱ ᱨᱮ, ᱟᱵᱚᱣᱟᱜ ᱞᱟᱠᱪᱟᱨ ᱪᱮᱛᱟᱱ ᱨᱮ᱾ ᱛᱚᱵᱮ ᱮᱱᱟᱝ ᱟᱵᱚᱣᱟᱜ ᱦᱟᱯᱮᱱ ᱫᱤᱱ ᱨᱮ ᱡᱟᱦᱟᱸ ᱜᱮ ᱦᱟᱸᱜ ᱟᱵᱚᱣᱟᱜ ᱥᱚᱢᱚᱥᱥᱟ ᱦᱤᱡᱩᱜ ᱠᱟᱱ, ᱚᱱᱟ ᱠᱚ ᱟᱹᱰᱤ ᱱᱟᱯᱟᱭ ᱛᱮᱜᱮ ᱥᱩᱥᱟᱹᱨ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱫᱤᱯᱥᱳᱞ ᱨᱮ ᱢᱤᱫ ᱚᱯᱷᱤᱥ ᱠᱚ ᱛᱮᱭᱟᱨ ᱟᱠᱟᱫᱟ, ᱡᱟᱦᱟᱸ ᱠᱷᱚᱱ ᱚᱱᱞᱟᱭᱤᱱ ᱛᱮ ᱤ-ᱯᱟᱛᱷᱟᱢ ᱟᱭᱳ ᱟᱲᱟᱝ ᱨᱮᱭᱟᱜ ᱡᱚᱛᱚ ᱞᱮᱠᱟᱱᱟᱜ ᱠᱟᱹᱢᱤ ᱦᱚᱨᱟ ᱠᱚ ᱩᱪᱷᱟᱹᱱᱮᱫ ᱠᱟᱱᱟ᱾ ᱚᱱᱟ ᱠᱟᱹᱢᱤ ᱞᱟᱦᱟ ᱤᱫᱤ ᱠᱚ ᱪᱷᱩᱴᱟᱹᱣ ᱟᱠᱟᱱᱟ ᱢᱟᱭᱱᱚ ᱴᱩᱰᱩ, ᱥᱟᱞᱦᱚ ᱥᱚᱨᱮᱱ, ᱪᱷᱟᱭᱟ ᱢᱟᱨᱰᱤ ᱥᱟᱶᱛᱮ ᱟᱨᱦᱚᱸ ᱮᱢᱟᱱ ᱠᱚ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱚᱱᱞᱟᱭᱤᱱ ᱦᱚᱛᱮᱛᱮ ᱟᱹᱰᱤ ᱜᱟᱱ ᱥᱟᱱᱛᱟᱲ ᱛᱤᱨᱞᱟᱹ ᱚᱱᱚᱞᱤᱭᱟᱹ ᱠᱚ ᱧᱮᱞᱚᱜ ᱠᱟᱱᱟ᱾ ᱢᱤᱫ ᱥᱮᱨᱢᱟ ᱢᱩᱫᱽᱨᱮ ᱚᱱᱚᱞᱤᱭᱟᱹ ᱞᱮᱠᱟᱛᱮ 84 ᱜᱚᱴᱟᱝ ᱛᱤᱨᱞᱟᱹ ᱠᱚ ᱥᱮᱞᱮᱫ ᱟᱠᱟᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱫᱮᱵᱽᱥᱳᱞ ᱴᱚᱴᱷᱟ ᱠᱷᱚᱱ ᱩᱪᱷᱟᱹᱱᱚᱜ ᱠᱟᱱ ᱟᱭᱳ ᱟᱲᱟᱝ ᱤ-ᱯᱟᱛᱷᱟᱢ᱾ ᱟᱭᱳ ᱟᱲᱟᱝ ᱤ-ᱯᱟᱛᱷᱟᱢ ᱫᱚ ᱠᱩᱲᱤ ᱦᱚᱯᱚᱱ ᱠᱚᱣᱟᱜ ᱯᱩᱭᱞᱩ ᱤ-ᱯᱟᱛᱷᱟᱢ ᱠᱟᱱᱟ᱾ ᱱᱚᱣᱟ ᱫᱚ ᱯᱩᱭᱞᱩ ᱯᱮ ᱪᱟᱸᱫᱚᱠᱤᱭᱟᱹ ᱥᱟᱶᱦᱮᱫ ᱤ-ᱯᱟᱛᱷᱟᱢ ᱞᱮᱠᱟᱛᱮᱦᱚᱸ ᱩᱪᱷᱟᱹᱱᱚᱜ ᱠᱟᱱᱟ᱾ ᱱᱚᱣᱟ ᱤ-ᱯᱟᱛᱷᱟᱢ ᱫᱚ ᱥᱟᱡᱟᱣ ᱥᱟᱯᱲᱟᱣ ᱠᱟᱛᱮ ᱯᱩᱭᱞᱩ ᱫᱷᱟᱣ 2 ᱟᱱ ᱚᱠᱴᱳᱵᱚᱨ 2020 ᱥᱮᱨᱢᱟ ᱨᱮ ᱩᱪᱷᱟᱹᱱ ᱞᱮᱱᱟ᱾ ᱱᱤᱭᱟᱹ ᱥᱮᱨᱢᱟ ᱨᱮᱭᱟᱜ 2 ᱚᱠᱴᱳᱵᱚᱨ ᱛᱮ ᱤ-ᱯᱟᱛᱷᱟᱢ ᱫᱚ ᱢᱤᱫ ᱥᱮᱨᱢᱟᱭ ᱞᱮᱵᱮᱫ ᱯᱩᱨᱟᱹᱣ ᱠᱮᱜᱼᱟ᱾ ᱟᱭᱳ ᱟᱲᱟᱝ ᱨᱮᱭᱟᱜ ᱦᱩᱫᱤᱥ ᱦᱚᱸ ᱱᱚᱣᱟ ᱜᱮ ᱠᱟᱱᱟ ᱡᱮ ᱟᱵᱚ ᱥᱟᱶᱛᱟ ᱨᱤᱱ ᱠᱩᱲᱤ ᱦᱚᱯᱚᱱ ᱠᱚ ᱵᱟᱹᱲᱛᱤ ᱠᱷᱚᱱ ᱵᱟᱹᱲᱛᱤ ᱱᱟᱣᱟ ᱚᱱᱚᱞᱤᱭᱟᱹ ᱞᱮᱠᱟᱛᱮ ᱵᱚᱱ ᱩᱫᱽᱜᱟᱹᱣ ᱚᱰᱚᱠ ᱠᱚᱢᱟ᱾ ᱟᱭᱳ ᱟᱲᱟᱝ ᱫᱚ ᱥᱩᱢᱩᱝ ᱢᱤᱫ ᱤ-ᱯᱟᱛᱷᱟᱢ ᱫᱚ ᱵᱟᱝ ᱠᱟᱱᱟ᱾ ᱫᱟᱨᱟᱭ ᱫᱤᱱ ᱨᱮ ᱱᱚᱣᱟ ᱫᱚ ᱠᱩᱲᱤ ᱦᱚᱯᱚᱱ ᱠᱚ ᱞᱟᱹᱜᱤᱫ ᱛᱮ ᱢᱤᱫ ᱜᱟᱶᱛᱟ ᱜᱮ ᱛᱤᱸᱜᱩ ᱠᱮᱴᱮᱡᱚᱜᱼᱟ᱾ ᱱᱤᱛᱚᱜ ᱟᱞᱮ ᱚᱱᱞᱟᱭᱤᱱ ᱦᱚᱛᱮ ᱛᱮ ᱡᱟᱦᱟᱸ ᱜᱮᱞᱮ ᱫᱟᱲᱮ ᱠᱟᱣᱟᱫ ᱠᱟᱹᱢᱤ ᱦᱚᱨᱟ ᱠᱚ ᱛᱤᱱᱟᱹᱜ ᱜᱟᱱ ᱞᱮ ᱮᱛᱚᱦᱚᱵ ᱟᱠᱟᱫᱼᱟ, ᱚᱱᱟ ᱠᱚᱫᱚ ᱦᱩᱭᱩᱜ ᱠᱟᱱᱟ ᱟᱭᱳ ᱟᱲᱟᱝ ᱣᱮᱵ ᱞᱟᱭᱤᱱ ᱥᱟᱶᱦᱮᱫ ᱟᱠᱷᱲᱟ, ᱟᱭᱳ ᱟᱲᱟᱝ ᱚᱯᱷᱤᱥᱤᱭᱟᱞ ᱤᱭᱩᱴᱤᱭᱩᱵᱽ ᱪᱮᱱᱮᱞ ᱟᱨ ᱟᱭᱳ ᱟᱲᱟᱝ ᱯᱟᱦᱴᱟ ᱠᱷᱚᱱ ᱚᱱᱞᱟᱭᱤᱱ ᱛᱮ ᱚᱞᱪᱤᱠᱤ ᱠᱞᱟᱥ ᱦᱚᱸ ᱦᱩᱭᱩᱜ ᱠᱟᱱᱟ᱾ ᱱᱚᱣᱟ ᱨᱮ ᱡᱟᱦᱟᱸ ᱜᱮ ᱠᱟᱹᱢᱤ ᱦᱚᱨᱟ ᱦᱩᱭᱩᱜ ᱠᱟᱱ, ᱥᱟᱱᱟᱢ ᱚᱱᱚᱞᱤᱭᱟᱹ ᱠᱚᱣᱟᱜ ᱜᱮ ᱞᱟᱯᱷᱟᱝ ᱮᱱᱮᱢ ᱢᱮᱱᱟᱜᱼᱟ᱾ ᱤᱠᱷᱟᱹᱱ ᱟᱭᱳ ᱟᱲᱟᱝ ᱱᱟᱯᱟᱭ ᱛᱮ ᱢᱟᱲᱟᱝ ᱛᱮ ᱞᱟᱦᱟ ᱤᱫᱤ ᱞᱟᱹᱜᱤᱫ ᱛᱮ ᱡᱟᱦᱟᱸᱭ ᱠᱚ ᱱᱚᱣᱟ ᱨᱮ ᱟᱠᱚᱣᱟᱜ ᱫᱟᱢᱟᱱ ᱚᱠᱛᱚ ᱞᱮᱛᱟᱲ ᱠᱚ ᱮᱢ ᱟᱹᱜᱩ ᱟᱠᱟᱫᱼᱟ, ᱩᱱᱠᱩ ᱠᱚᱫᱚ ᱠᱚ ᱦᱩᱭᱩᱜ ᱠᱟᱱᱟ ᱢᱟᱹᱱᱤᱡ ᱥᱟᱞᱦᱚ ᱥᱚᱨᱮᱱ, ᱢᱟᱹᱱᱤᱡ ᱪᱷᱟᱭᱟ ᱢᱟᱱᱰᱤ ᱟᱨ ᱢᱟᱹᱱᱤᱡ ᱪᱤᱱᱢᱚᱭ ᱢᱟᱨᱟᱱᱰᱤ᱾ ᱱᱚᱣᱟ ᱢᱤᱫ ᱥᱮᱨᱢᱟ ᱵᱷᱤᱛᱨᱤ ᱨᱮ 24 ᱜᱚᱴᱟᱝ ᱛᱤᱨᱞᱟᱹ ᱚᱱᱚᱞᱤᱭᱟᱹ ᱞᱮᱠᱟᱛᱮ ᱠᱚ ᱥᱮᱞᱮᱫ ᱟᱠᱟᱱᱟ᱾ ᱩᱱᱠᱩ ᱢᱩᱫᱽᱨᱮ 34 ᱜᱚᱴᱟᱝ ᱛᱤᱨᱞᱟᱹ ᱫᱚ ᱱᱟᱣᱟ ᱛᱮᱠᱚ ᱥᱮᱞᱮᱫ ᱟᱠᱟᱱᱟ᱾ ᱟᱭᱳ ᱟᱲᱟᱝ ᱤ-ᱯᱟᱛᱷᱟᱢ ᱨᱮᱭᱟᱜ ᱠᱟᱹᱢᱤ ᱦᱚᱨᱟ ᱫᱚ ᱟᱹᱰᱤ ᱱᱟᱯᱟᱭ ᱛᱮᱜᱮ ᱪᱟᱞᱟᱜ ᱠᱟᱱᱟ ᱟᱨ ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱛᱤᱨᱞᱟᱹ ᱠᱚᱫᱚ ᱞᱟᱦᱟᱱᱛᱤ ᱰᱟᱦᱟᱨ ᱥᱮᱫ ᱠᱚ ᱞᱟᱦᱟ ᱦᱤᱡᱩᱜ ᱠᱟᱱᱟ ᱟᱨ ᱚᱱᱚᱞᱤᱭᱟᱹ ᱞᱮᱠᱟᱛᱮ ᱠᱚ ᱥᱮᱬᱟᱜ ᱠᱟᱱᱟ᱾ ᱟᱭᱳ ᱟᱲᱟᱝ ᱨᱤᱱᱤᱡ ᱯᱷᱟᱣᱩᱱᱰᱟᱨ ᱫᱚ ᱢᱟᱭᱱᱚ ᱴᱩᱰᱩ, ᱤ-ᱯᱟᱛᱷᱟᱢ ᱨᱤᱱᱤᱡ ᱮᱰᱤᱴᱚᱨ ᱦᱚᱸ ᱩᱱᱤ ᱜᱮ ᱠᱟᱱᱟᱭ᱾ ᱵᱷᱟᱨᱚᱛ ᱡᱟᱠᱟᱛ ᱨᱤᱱ ᱥᱟᱱᱛᱟᱲ ᱠᱩᱲᱤ ᱚᱱᱚᱞᱤᱭᱟᱹ ᱠᱚ ᱢᱩᱫᱽᱨᱮ ᱛᱤᱱᱟᱹᱜ ᱜᱟᱱ ᱠᱩᱲᱤ ᱦᱚᱯᱚᱱ ᱫᱚ ᱯᱷᱟᱣᱩᱱᱰᱟᱨ ᱢᱮᱢᱵᱟᱨ ᱞᱮᱠᱟᱛᱮ ᱦᱚᱸ ᱢᱮᱱᱟᱜ ᱟᱠᱟᱫ ᱠᱚᱣᱟ᱾ ᱱᱚᱣᱟ ᱤ-ᱯᱟᱛᱷᱟᱢ ᱞᱮᱠᱟᱛᱮ ᱠᱩᱲᱤ ᱦᱚᱯᱚᱱ ᱠᱚ ᱥᱮ ᱛᱤᱨᱞᱟᱹ ᱠᱚᱠᱚ ᱞᱟᱦᱟᱜ ᱠᱟᱱᱛᱮ ᱫᱤᱥᱚᱢ ᱨᱮᱱ ᱦᱚᱲ ᱧᱮᱞ ᱠᱟᱛᱮ ᱦᱚᱸ ᱩᱱᱠᱩ ᱠᱚ ᱥᱟᱨᱦᱟᱣ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱚᱨᱠᱟᱨ ᱠᱤᱪᱷᱤ ᱟᱹᱛᱩ ᱪᱤᱱᱦᱟᱹ ᱠᱟᱛᱮ ᱚᱱᱟ ᱟᱹᱛᱩ ᱠᱚ ᱟᱹᱨᱩ ᱨᱮᱱᱟᱜ ᱮ ᱠᱩᱨᱩᱢᱩᱴᱩᱭᱮᱫᱟ, ᱢᱮᱱᱫᱚ ᱥᱟᱦᱟᱨ ᱵᱟᱡᱟᱨ ᱞᱮᱠᱟ ᱵᱮᱱᱟᱣ ᱨᱮᱱᱟᱜ ᱠᱩᱨᱩᱢᱩᱴᱩ ᱨᱮ ᱢᱮᱱᱟᱭᱟ᱾ ᱢᱮᱱᱠᱷᱟᱱ ᱮᱴᱟᱜ ᱥᱮᱫ ᱧᱮᱞᱚᱜ ᱠᱟᱱᱟ, ᱡᱟᱦᱟᱸ ᱟᱹᱛᱩ ᱨᱮᱱ ᱟᱹᱜᱩᱣᱟᱱ ᱫᱤᱥᱚᱢ ᱨᱮᱱ ᱜᱚᱨᱚᱵ ᱠᱚ ᱛᱟᱦᱮᱸ ᱠᱟᱱᱟ, ᱚᱱᱟ ᱟᱹᱛᱩ ᱜᱮ ᱛᱮᱦᱮᱧ ᱥᱚᱨᱠᱟᱨᱤ ᱩᱛᱱᱟᱹᱣ ᱠᱷᱚᱱ ᱥᱟᱦᱟ ᱠᱟᱛᱮ ᱱᱟᱡᱮᱦᱟᱞ ᱦᱟᱞᱚᱛ ᱨᱮ ᱢᱮᱱᱟᱜ ᱟᱠᱟᱫᱟ᱾ ᱟᱹᱫᱤᱵᱟᱹᱥᱤ ᱜᱟᱛᱟᱠ ᱨᱮᱱ ᱟᱹᱜᱩᱣᱟᱱ ᱯᱚᱝᱠᱷᱨᱟᱡᱽ ᱥᱟᱦᱮᱵᱽ ᱵᱟᱵᱟ ᱵᱚᱸᱜᱟ ᱛᱟᱞᱟ ᱟᱠᱟᱱ ᱠᱟᱨᱛᱤᱠ ᱳᱨᱟᱣᱟᱜ ᱡᱟᱱᱟᱢ ᱵᱷᱤᱴᱟᱹ ᱞᱤᱴᱟᱹᱴᱚᱞᱤ ᱟᱹᱛᱩ ᱛᱮᱦᱮᱧ ᱱᱟᱡᱮᱦᱟᱞ ᱦᱟᱞᱚᱛ ᱨᱮ ᱢᱮᱱᱟᱜ ᱟᱠᱟᱫᱟ᱾ ᱵᱟᱰᱟᱭ ᱡᱚᱝ ᱞᱟᱹᱠ ᱠᱟᱱᱟ, ᱥᱟᱦᱟᱨ ᱵᱟᱡᱟᱨ ᱠᱷᱚᱱ 10 ᱠᱤᱞᱳᱢᱤᱴᱟᱨ ᱥᱟᱺᱜᱤᱧ ᱨᱮ ᱢᱮᱱᱟᱜ ᱯᱚᱝᱠᱷᱨᱟᱡᱽ ᱥᱟᱦᱮᱵᱽ ᱵᱟᱵᱟ ᱠᱟᱨᱛᱤᱠ ᱳᱨᱟᱣᱟᱜ ᱱᱚᱣᱟ ᱟᱹᱛᱩ ᱥᱚᱨᱠᱟᱨ ᱟᱨ ᱯᱨᱚᱥᱟᱥᱚᱱᱟᱜ ᱚᱱᱦᱮᱲᱟ ᱠᱷᱟᱹᱛᱤᱨ ᱟᱹᱰᱤ ᱵᱟᱹᱲᱤᱡ ᱦᱟᱞᱚᱛ ᱨᱮ ᱢᱮᱱᱟᱜᱼᱟ᱾ ᱢᱮᱱᱠᱷᱟᱱ ᱮᱱᱦᱚᱸ ᱱᱚᱣᱟ ᱟᱹᱛᱩ ᱩᱛᱱᱟᱹᱣ ᱨᱮᱱᱟᱜ ᱰᱟᱦᱟᱨ ᱥᱮᱫ ᱠᱚᱭᱚᱜ ᱠᱟᱛᱮ ᱢᱮᱱᱟᱭᱟ᱾ कार्तिक बाबा हम लोग का समाज के प्रति, ये अपने नौकरी को छोड़कर इस समाज के प्रति में बलिदान अपने जीवन को गंवा दिया। और यहाँ अपने यहाँ बहुत विशाल जतरा लगाया और हर जगह जतरा सेंदरा का, जैसे हम लोग का आदिवासी का जतरा होता है, उस जतरा सेंदरा को लगाता था और अपने समाज के प्रति वो बहुत दौड़ता था और कि सुधर जाओ, समझ जाओ, आदिवासी सारे लोगों यानी धर्म में जागो, ऐसा शिक्षा देता था, बुद्धि देता था लोगों को। ᱞᱟᱹᱭ ᱡᱚᱝ ᱞᱟᱹᱠ ᱠᱟᱱᱟ, ᱦᱩᱱᱟᱹᱨ ᱛᱮ ᱯᱮᱨᱮᱡ ᱟᱨ ᱞᱟᱥᱮᱨ ᱦᱟᱛᱟᱝᱤᱭᱟᱹ ᱥᱣᱟᱢᱤ ᱯᱚᱝᱠᱷᱨᱟᱡᱽ ᱥᱟᱦᱮᱵᱽ ᱠᱟᱨᱛᱤᱠ ᱳᱨᱟᱣ ᱤᱧᱡᱤᱱᱤᱭᱟᱨ ᱰᱤᱜᱽᱨᱤ ᱦᱟᱢᱮᱴ ᱠᱟᱛᱮ ᱜᱩᱢᱞᱟ ᱦᱚᱱᱚᱛ ᱨᱮᱱᱟᱜ ᱧᱩᱛᱩᱢᱮ ᱢᱟᱨᱥᱟᱞ ᱞᱮᱫᱟ᱾ ᱢᱮᱱᱠᱷᱟᱱ ᱫᱩᱠ ᱨᱮᱱᱟᱜ ᱠᱟᱛᱷᱟ, ᱫᱷᱟᱹᱨᱛᱤ ᱨᱮᱱᱟᱜ ᱡᱚᱛᱚ ᱠᱷᱚᱱ ᱢᱟᱨᱟᱝ ᱚᱴᱳᱢᱮᱴᱤᱠ ᱯᱟᱣᱟᱨ ᱥᱴᱮᱥᱚᱱ ᱨᱮᱱᱟᱜ ᱰᱨᱟᱯ ᱵᱨᱤᱴᱤᱥ ᱥᱚᱨᱠᱟᱨ ᱮ ᱮᱢ ᱟᱠᱟᱫ ᱠᱚ ᱠᱟᱨᱛᱤᱠ ᱳᱨᱟᱣ ᱨᱮᱱ ᱟᱹᱛᱩ ᱦᱚᱲ ᱡᱟᱣ ᱥᱮᱨᱢᱟ ᱜᱮ 29 ᱚᱠᱴᱳᱵᱚᱨ ᱠᱟᱨᱛᱤᱠ ᱳᱨᱟᱣᱟᱜ ᱡᱟᱱᱟᱢ ᱢᱟᱦᱟ ᱨᱟᱹᱥᱠᱟᱹ ᱥᱟᱞᱟᱜ ᱠᱚ ᱢᱟᱱᱟᱣ ᱵᱟᱛᱟᱣ ᱮᱫᱟ᱾ ᱱᱚᱣᱟ ᱚᱠᱛᱚ ᱨᱮ ᱦᱩᱰᱤᱧ ᱢᱟᱨᱟᱝ ᱥᱟᱱᱟᱢ ᱟᱹᱜᱩᱣᱟᱱ ᱠᱚ ᱥᱮᱞᱮᱫᱚᱜᱼᱟ᱾ ᱢᱮᱱᱠᱷᱟᱱ ᱠᱷᱟᱹᱞᱤ ᱱᱮᱛᱟᱦᱟᱜ ᱠᱟᱹᱢᱤ ᱦᱚᱨᱟ ᱦᱟᱹᱵᱤᱡ ᱜᱮ ᱛᱷᱩᱠᱩᱢ ᱢᱮᱱᱟᱜᱼᱟ᱾ ᱥᱮᱪᱮᱫᱚᱜ ᱞᱟᱹᱜᱤᱫ ᱛᱮ ᱯᱨᱚᱡᱮᱠᱴ ᱠᱟᱨᱛᱤᱠ ᱳᱨᱟᱣ ᱦᱟᱭ ᱥᱠᱩᱞ ᱦᱚᱸ ᱵᱮᱱᱟᱣ ᱟᱠᱟᱱᱟ, ᱢᱮᱱᱠᱷᱟᱱ ᱥᱤᱠᱷᱱᱟᱹᱛ ᱨᱮᱱᱟᱜ ᱦᱟᱞᱚᱛ ᱦᱚᱸ ᱱᱟᱦᱟᱜ ᱫᱚ ᱟᱹᱰᱤ ᱞᱮᱝᱲᱚᱡ ᱜᱮ ᱧᱮᱞᱚᱜ ᱠᱟᱱᱟ᱾ ᱟᱹᱛᱩ ᱨᱮᱱᱟᱜ ᱱᱟᱡᱮᱦᱟᱞ ᱦᱟᱞᱚᱛ ᱥᱚᱨᱠᱟᱨ ᱟᱨ ᱯᱨᱚᱥᱟᱥᱚᱱᱟᱜ ᱫᱳᱥ ᱜᱮ ᱥᱟᱢᱟᱝ ᱨᱮᱭ ᱥᱚᱫᱚᱨ ᱮᱫᱟ᱾ इसके पहले जब शुरुआत हुआ था, बहुत भव्य रूप से होता था। आज से 10 साल पहले हम लोग इसको शुरुआत किए थे, भव्य रूप से होता था। सारे लोग आते थे, जितना मिनिस्टर से लेकर सारे जितना समाज सेवी लोग आते थे। लेकिन जब से कोरोना काल हुआ है, कोरोना काल जो टाइम लगा, वो टाइप नहीं हो पाया। ᱵᱟᱰᱟᱭ ᱫᱚᱦᱚ ᱞᱟᱹᱠ ᱠᱟᱱᱟ ᱡᱮ ᱞᱤᱴᱟᱹᱴᱚᱞᱤ ᱟᱹᱛᱩ ᱫᱚ ᱪᱟᱥ ᱟᱵᱟᱫ ᱪᱮᱛᱟᱱ ᱨᱮ ᱴᱮᱦᱟᱴ ᱠᱟᱛᱮ ᱢᱮᱱᱟᱜᱼᱟ᱾ ᱢᱮᱱᱠᱷᱟᱱ ᱫᱟᱜ ᱟᱨᱮᱡ ᱨᱮᱱᱟᱜ ᱡᱟᱦᱟᱱ ᱵᱚᱱᱫᱮᱡ ᱵᱟᱹᱱᱩᱜ ᱛᱮ ᱱᱚᱣᱟ ᱟᱹᱛᱩ ᱨᱮᱱ ᱦᱚᱲ ᱵᱟᱦᱨᱮ ᱯᱚᱱᱚᱛ ᱛᱮ ᱠᱟᱹᱢᱤ ᱞᱟᱹᱜᱤᱫ ᱠᱚ ᱪᱟᱞᱟᱜ ᱠᱟᱱᱟ᱾ ᱟᱹᱛᱩ ᱨᱮᱱᱟᱜ ᱩᱛᱱᱟᱹᱣ ᱦᱩᱭᱩᱜ ᱞᱟᱹᱠᱛᱤ ᱛᱟᱦᱮᱸ ᱠᱟᱱᱟ, ᱢᱮᱱᱠᱷᱟᱱ ᱵᱟᱝ ᱦᱩᱭ ᱟᱠᱟᱱᱟ᱾ ᱢᱮᱱᱠᱷᱟᱱ ᱡᱟᱣ ᱥᱮᱨᱢᱟ ᱜᱮ ᱠᱟᱨᱛᱤᱠ ᱳᱨᱟᱣᱟᱜ ᱡᱟᱱᱟᱢ ᱢᱟᱦᱟ ᱨᱮ ᱱᱮᱛᱟ ᱠᱚ ᱦᱤᱡᱩᱜᱼᱟ ᱟᱨ ᱩᱛᱱᱟᱹᱣ ᱨᱮᱱᱟᱜ ᱠᱟᱛᱷᱟ ᱦᱚᱸᱠᱚ ᱢᱮᱱᱟ᱾ ᱢᱮᱱᱠᱷᱟᱱ ᱮᱱ ᱨᱮᱦᱚᱸ ᱱᱮᱛᱟ ᱠᱚ ᱮᱢ ᱟᱠᱟᱫ ᱠᱟᱛᱷᱟ ᱫᱚ ᱵᱟᱝ ᱠᱚ ᱫᱚᱦᱚᱭᱟ᱾ ᱠᱟᱨᱛᱤᱠ ᱳᱨᱟᱣᱟᱜ ᱡᱟᱱᱟᱢ ᱢᱟᱦᱟ ᱨᱮ ᱥᱮᱴᱮᱨ ᱟᱠᱟᱱ ᱯᱷᱩᱰ ᱢᱤᱱᱤᱥᱴᱟᱨ ᱨᱟᱢᱮᱥᱣᱚᱨ ᱳᱨᱟᱣ ᱦᱮᱡ ᱠᱟᱛᱮ ᱞᱟᱹᱭ ᱟᱠᱟᱫᱟᱭ, ᱟᱡ ᱱᱚᱰᱮ ᱢᱟᱹᱱ ᱪᱟᱞᱮ ᱦᱮᱡ ᱟᱠᱟᱱᱟ ᱟᱨ ᱱᱚᱣᱟ ᱟᱹᱛᱩ ᱨᱮᱱᱟᱜ ᱩᱛᱱᱟᱹᱣ ᱵᱟᱵᱚᱫ ᱡᱟᱦᱟᱸ ᱠᱚᱨᱟᱣ ᱨᱮᱱᱟᱜ ᱞᱟᱹᱠᱛᱤ ᱚᱱᱟᱭ ᱠᱟᱹᱢᱤᱭᱟ᱾ ᱥᱠᱩᱞ ᱵᱟᱵᱚᱫ ᱡᱟᱦᱟᱸ ᱥᱩᱵᱤᱫᱷᱟ ᱧᱟᱢ ᱞᱟᱹᱠᱛᱤ ᱚᱱᱟ ᱰᱤᱥᱤ ᱟᱨ ᱰᱤᱮᱥᱤ ᱥᱟᱶ ᱜᱟᱯᱟᱞᱢᱟᱨᱟᱣ ᱠᱟᱛᱮ ᱚᱱᱟ ᱥᱩᱵᱤᱫᱷᱟ ᱨᱮᱱᱟᱜ ᱵᱚᱱᱫᱮᱡ ᱠᱚᱨᱟᱣ ᱞᱟᱹᱜᱤᱫ ᱮ ᱠᱩᱨᱩᱢᱩᱴᱩᱭᱟ᱾ स्कूल अलग अलग खुल गए हैं, अलग अलग प्राइवेट स्कूल भी चल रहे हैं, सरकारी स्कूल भी चल रहे हैं और बढ़िया बढ़िया बिल्डिंग बना हुआ सब जगह, उसमें कोई दिक्कत नहीं है। इसको भी बचा के रखना चाहिए। जहाँ हमारे पुरखे पढ़े हैं, ऐतिहासिक पुरुष पढ़े हैं, तो ऐसे स्कूलों को बचा के रखना चाहिए हमको। अभी भी लोग, बच्चे पढ़ रहे हैं, तो उनको तकलीफ नहीं हो, उनको एहसास नहीं हो कि ऐसे स्कूल को ढील दिया सरकार ने, ऐसे भावना नहीं हो। तो डीसी से हम बात करेंगे अभी, डीईओ से भी बात करेंगे, फिर जाकर के लौट करके परसों दिन संडे हो जाता है, 1-2 तारीख को फिर हम शिक्षा सचिव से भी बात करेंगे कि इसको कैसे बनाया जाए, कैसे रखा जाए। ᱡᱟᱦᱟᱸ ᱛᱤᱱᱟᱹᱜ ᱜᱮ ᱱᱟᱡᱮᱦᱟᱞ ᱟᱠᱟᱱ ᱱᱚᱣᱟ ᱟᱹᱛᱩ, ᱮᱱᱛᱮ ᱨᱮᱦᱚᱸ ᱥᱚᱨᱠᱟᱨ ᱟᱹᱫᱤᱵᱟᱹᱥᱤ ᱨᱮᱱ ᱦᱤᱨᱳᱣᱟᱜ ᱟᱹᱛᱩ ᱩᱛᱱᱟᱹᱣ ᱨᱮᱱᱟᱜ ᱠᱟᱛᱷᱟᱭ ᱨᱚᱲ ᱟᱠᱟᱫᱟ᱾ ᱢᱮᱱᱠᱷᱟᱱ ᱟᱹᱛᱩ ᱦᱚᱲᱟᱜ ᱢᱚᱞᱚᱝ ᱜᱮ ᱵᱟᱹᱲᱤᱡ ᱜᱮ ᱛᱟᱠᱚᱣᱟ᱾ ᱪᱮᱫᱟᱜ ᱥᱮ ᱥᱚᱨᱠᱟᱨᱟᱜ ᱯᱚᱨᱛᱚᱱ ᱥᱟᱹᱨᱤᱭᱟᱹᱛ ᱨᱮᱫᱚ ᱵᱟᱝ ᱧᱮᱞ ᱧᱟᱢᱚᱜᱼᱟ, ᱠᱷᱟᱹᱞᱤ ᱠᱟᱜᱚᱡᱽ ᱥᱟᱠᱟᱢ ᱨᱮᱜᱮ ᱯᱚᱴᱞᱟ ᱛᱟᱦᱮᱱᱟ᱾ ᱡᱟᱦᱟᱸ ᱠᱷᱟᱹᱛᱤᱨ ᱛᱮᱦᱮᱧ ᱦᱚᱸ ᱱᱚᱣᱟ ᱟᱹᱛᱩ ᱩᱛᱱᱟᱹᱣ ᱞᱟᱹᱜᱤᱫ ᱢᱩᱞᱤᱱ ᱢᱮᱫᱦᱟ ᱛᱮᱭ ᱠᱚᱭᱚᱜ ᱟᱠᱟᱫᱟ᱾ ᱥᱚᱨᱠᱟᱨᱟᱜ ᱞᱟᱹᱠᱛᱤ ᱠᱟᱱ ᱛᱟᱭᱟ ᱱᱚᱣᱟ ᱟᱹᱛᱩ ᱨᱮᱱᱟᱜ ᱩᱛᱱᱟᱹᱣ, ᱡᱟᱦᱟᱸᱛᱮ ᱟᱹᱛᱩ ᱚᱲᱟᱜ ᱟᱨᱦᱚᱸ ᱠᱮᱴᱮᱡᱚᱜᱼᱟ᱾ ᱢᱟᱞᱫᱟ ᱨᱮᱱ ᱢᱟᱪᱮᱛ ᱥᱩᱫᱤᱯ ᱴᱩᱰᱩ ᱫᱟᱞ ᱜᱷᱚᱴᱚᱱ ᱨᱮ ᱱᱮᱭ ᱵᱤᱪᱟᱨ ᱪᱤᱠᱟᱹᱛᱮ ᱧᱟᱢᱚᱜᱼᱟ ᱟᱨ ᱚᱱᱟ ᱥᱟᱶᱛᱮ ᱦᱟᱯᱮᱱ ᱫᱤᱱ ᱨᱮ ᱥᱟᱱᱛᱟᱲ ᱠᱚ ᱪᱮᱛᱟᱱ ᱨᱮ ᱮᱴᱟᱜ ᱜᱟᱛᱟᱠ ᱦᱚᱲ ᱠᱚᱣᱟᱜ ᱱᱟᱦᱟᱪᱟᱨ ᱪᱤᱠᱟᱹᱛᱮ ᱡᱟᱸᱜᱮ ᱫᱟᱨᱟᱢ ᱜᱟᱱᱚᱜᱼᱟ, ᱚᱱᱟ ᱵᱟᱵᱚᱛ ᱛᱮᱦᱮᱧ ᱢᱟᱞᱫᱟ ᱡᱤᱞᱟ ᱜᱟᱡᱚᱞ ᱵᱞᱚᱠ ᱨᱮᱱᱟᱜ ᱚᱱᱱᱚᱫᱟ ᱥᱚᱝᱠᱚᱨ ᱥᱚᱫᱚᱱ ᱢᱤᱴᱤᱝ ᱦᱚᱞ ᱨᱮ ᱢᱤᱫ ᱫᱩᱯᱲᱩᱵ ᱦᱩᱭ ᱥᱟᱹᱛ ᱮᱱᱟ᱾ ᱵᱟᱰᱟᱭ ᱛᱮᱱᱟᱜ ᱠᱟᱛᱷᱟ ᱠᱟᱱᱟ, ᱯᱚᱞᱚᱢᱮᱱ 22 ᱚᱠᱴᱳᱵᱚᱨ ᱦᱤᱞᱚᱜ ᱢᱟᱞᱫᱟ ᱨᱮᱱ ᱢᱟᱪᱮᱛ ᱥᱩᱫᱤᱯ ᱴᱩᱰᱩ ᱫᱟᱞ ᱜᱷᱚᱴᱚᱱ ᱨᱮ ᱵᱤᱨᱳᱫᱷ ᱠᱚ ᱥᱚᱫᱚᱨ ᱞᱮᱫᱟ ᱮᱭᱟᱭ ᱜᱚᱴᱟᱝ ᱥᱟᱱᱛᱟᱲ ᱜᱚᱱᱚᱴᱷᱚᱱ ᱠᱚ᱾ ᱟᱨ ᱚᱱᱟ ᱜᱷᱚᱴᱚᱱ ᱨᱮᱜᱮ ᱵᱤᱨᱳᱫᱷ ᱥᱚᱫᱚᱨ ᱪᱟᱞᱟᱜ ᱚᱠᱛᱚ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱩᱛᱛᱚᱨ ᱫᱤᱱᱟᱡᱽᱯᱩᱨ ᱟᱨ ᱢᱟᱞᱫᱟ ᱵᱚᱨᱰᱟᱨ ᱨᱮ ᱯᱩᱞᱤᱥ ᱠᱚ ᱟᱴᱚᱠ ᱞᱮᱫ ᱠᱚᱣᱟ᱾ ᱟᱨ ᱩᱱᱠᱩ ᱫᱚ ᱚᱱᱟᱛᱮ ᱚᱸᱰᱮ ᱜᱮ ᱫᱷᱚᱨᱱᱟ ᱨᱮᱠᱚ ᱫᱩᱲᱩᱵ ᱞᱮᱱ ᱛᱟᱦᱮᱸᱫ᱾ ᱟᱨ ᱚᱱᱟ ᱠᱷᱟᱹᱛᱤᱨ ᱯᱩᱞᱤᱥ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ 19 ᱜᱚᱴᱟᱝ ᱠᱟᱹᱢᱤᱭᱟᱹ ᱪᱮᱛᱟᱱ ᱨᱮ ᱠᱮᱥ ᱠᱚ ᱯᱷᱟᱭᱤᱞ ᱟᱠᱟᱫᱟ ᱫᱚᱠᱠᱷᱤᱱ ᱫᱤᱱᱟᱡᱽᱯᱩᱨ ᱵᱚᱝᱥᱤᱦᱟᱨᱤ ᱛᱷᱚᱱᱚᱛ ᱨᱮ᱾ ᱛᱮᱦᱮᱧᱟᱜ ᱱᱚᱣᱟ ᱜᱟᱯᱟᱞᱢᱟᱨᱟᱣ ᱨᱮ ᱥᱮᱴᱮᱨ ᱞᱮᱱᱟ ᱠᱚ ᱠᱳᱞᱠᱟᱛᱟ ᱠᱷᱚᱱ ᱦᱮᱡ ᱟᱠᱟᱱ ᱰᱟᱠᱛᱟᱨ ᱥᱚᱱᱛᱳᱥ ᱵᱮᱥᱨᱟ, ᱰᱟᱠᱛᱟᱨ ᱛᱚᱱᱚᱞ ᱢᱩᱨᱢᱩ ᱟᱨ ᱥᱟᱶᱛᱮ ᱟᱨᱦᱚᱸ ᱟᱭᱢᱟ ᱢᱟᱹᱱᱟᱱ ᱦᱚᱲ ᱠᱚ᱾ ᱟᱵᱚ ᱵᱚᱱ ᱠᱤᱪᱷᱩ ᱫᱤᱱ ᱞᱟᱦᱟᱨᱮ 17 ᱛᱟᱹᱨᱤᱠᱷ ᱨᱮᱭᱟᱜ ᱜᱷᱚᱴᱚᱱᱟ ᱠᱮ ᱯᱚᱨᱤᱯᱨᱮᱠᱠᱷᱤᱛᱮ ᱢᱟᱞᱫᱟ ᱡᱮᱞᱟ ᱨᱮ 22 ᱛᱟᱹᱨᱤᱠᱷ ᱢᱤᱫᱴᱮᱡ ᱟᱹᱫᱤᱵᱟᱹᱥᱤ ᱦᱩᱞ ᱞᱮᱠᱟ ᱦᱩᱭ ᱞᱮᱱ ᱛᱟᱵᱚᱱᱟ᱾ ᱱᱚᱣᱟ ᱦᱩᱞ ᱨᱮ ᱥᱩᱫᱤᱯ ᱴᱩᱰᱩ ᱢᱟᱥᱴᱟᱨ ᱢᱚᱥᱟᱭ ᱠᱚ ᱫᱟᱞ ᱵᱟᱲᱟ ᱞᱮᱫᱮᱭᱟ᱾ ᱱᱚᱣᱟ ᱵᱤᱨᱩᱫᱷ ᱛᱮ ᱵᱤᱨᱳᱫᱷ ᱟᱵᱚ ᱦᱩᱭ ᱞᱮᱱ ᱛᱟᱵᱚᱱᱟ᱾ ᱱᱚᱣᱟ ᱵᱤᱨᱩᱫᱷ ᱛᱮ ᱱᱤᱛᱚᱝ ᱡᱟᱛᱮ ᱥᱩᱫᱤᱯ ᱴᱩᱰᱩ ᱡᱟᱦᱟᱸ ᱠᱚ ᱫᱟᱞ ᱟᱠᱟᱫᱮ, ᱩᱱᱠᱩ ᱡᱟᱛᱮ ᱯᱨᱚᱯᱟᱨ ᱳᱭᱮ ᱛᱮ ᱥᱟᱹᱥᱛᱤ ᱠᱚ ᱧᱟᱢ᱾ ᱱᱚᱰᱮ ᱢᱟᱞᱫᱟ ᱡᱮᱞᱟ ᱨᱮ ᱢᱤᱫᱴᱮᱱ ᱥᱚᱢᱚᱱᱱᱚᱭ ᱠᱚᱢᱤᱴᱤ, ᱟᱹᱫᱤᱵᱟᱹᱥᱤ ᱥᱚᱢᱚᱱᱱᱚᱭ ᱠᱚᱢᱤᱴᱤ ᱜᱚᱴᱷᱚᱱ ᱞᱟᱹᱜᱤᱫ᱾ ᱱᱚᱣᱟ ᱜᱟᱞᱢᱟᱨᱟᱣ ᱨᱮ ᱵᱤᱨᱵᱷᱩᱢ, ᱵᱟᱸᱠᱩᱲᱟ, ᱢᱟᱞᱫᱟ ᱡᱮᱞᱟ, ᱫᱚᱠᱠᱷᱤᱱ ᱫᱤᱱᱟᱡᱽᱯᱩᱨ, ᱩᱛᱛᱚᱨ ᱫᱤᱱᱟᱡᱽᱯᱩᱨ, ᱢᱩᱨᱥᱤᱫᱟᱵᱟᱫᱽ, ᱱᱚᱣᱟ ᱠᱚ ᱡᱮᱞᱟ ᱠᱷᱚᱱ ᱵᱤᱵᱷᱤᱱᱱᱚ ᱥᱚᱝᱜᱚᱴᱷᱚᱱ ᱨᱮᱱ ᱦᱚᱲ ᱠᱚ ᱦᱮᱡ ᱞᱮᱱ ᱛᱟᱦᱮᱸ ᱠᱟᱱᱟ᱾ ᱟᱫᱚ ᱱᱚᱣᱟ ᱨᱮᱭᱟᱜ ᱩᱫᱽᱫᱮᱥᱥᱚ ᱛᱟᱦᱮᱸ ᱠᱟᱱ ᱛᱟᱞᱮᱭᱟ ᱡᱚᱛᱚ ᱦᱚᱲ ᱢᱤᱫ ᱡᱩᱢᱤᱫ ᱛᱮ ᱱᱚᱣᱟ ᱠᱮᱥ ᱞᱟᱦᱟ ᱥᱮᱫ ᱤᱫᱤ ᱨᱮᱭᱟᱜ, ᱚᱠᱟ ᱠᱚ ᱫᱷᱟᱨᱟ ᱠᱚ ᱮᱢᱟᱭ ᱠᱟᱱᱟ ᱚᱱᱟ ᱨᱮᱭᱟᱜ᱾ ᱵᱟᱸᱠᱩᱲᱟ ᱡᱮᱞᱟ ᱨᱟᱱᱤᱵᱟᱸᱫᱷ ᱵᱞᱚᱠ ᱵᱟᱨᱤᱠᱩᱞ ᱛᱷᱟᱱᱟ ᱨᱮᱭᱟᱜ ᱯᱚᱨᱟᱰᱤ ᱢᱳᱲ ᱨᱮ ᱢᱟᱨᱟᱝ ᱛᱩᱝ ᱥᱟᱜᱮᱱ ᱯᱤᱨ ᱯᱟᱨᱜᱟᱱᱟ ᱦᱟᱜ ᱦᱚᱦᱚᱛᱮ ᱥᱟᱥᱟᱝ ᱵᱮᱲᱟ ᱫᱤᱥᱚᱢ ᱡᱟᱦᱮᱨ ᱛᱷᱟᱱ ᱨᱮ ᱢᱤᱫ ᱡᱟᱹᱨᱩᱲᱟᱱ ᱫᱩᱯᱲᱩᱵ ᱦᱩᱭ ᱥᱟᱹᱛ ᱮᱱᱟ᱾ ᱱᱚᱣᱟ ᱫᱩᱯᱲᱩᱵ ᱨᱮᱭᱟᱜ ᱚᱡᱮ ᱫᱚ ᱛᱟᱦᱮᱸ ᱠᱟᱱᱟ ᱚᱱᱟ ᱫᱤᱥᱚᱢ ᱡᱟᱦᱮᱨ ᱛᱷᱟᱱ ᱨᱮᱭᱟᱜ ᱵᱤᱨ ᱯᱞᱚᱴ ᱦᱟᱥᱟ ᱫᱤᱠᱩ ᱠᱚ ᱫᱚᱠᱷᱚᱞ ᱨᱮᱱᱟᱜ ᱠᱚ ᱠᱩᱨᱩᱢᱩᱴᱩᱭᱮᱫᱟ᱾ ᱚᱱᱟ ᱡᱟᱭᱜᱟ ᱜᱮ ᱵᱤᱨ ᱯᱞᱚᱴ ᱨᱮ ᱨᱩᱣᱟᱹᱲ ᱟᱹᱜᱩᱭ ᱞᱟᱹᱜᱤᱫ ᱛᱮ ᱞᱟᱹᱲᱦᱟᱹᱭ ᱮᱛᱚᱦᱚᱵ ᱵᱟᱵᱚᱛ ᱠᱚ ᱜᱟᱯᱟᱞᱢᱟᱨᱟᱣ ᱠᱮᱫᱟ ᱚᱱᱟ ᱫᱩᱯᱲᱩᱵ ᱨᱮ᱾ ᱟᱹᱰᱤ ᱯᱟᱹᱦᱤᱞ ᱠᱷᱚᱱᱟᱜ ᱱᱚᱰᱮ ᱫᱚᱞᱮ ᱫᱩᱲᱩᱵ ᱛᱤᱸᱜᱩ ᱦᱤᱡᱩᱜ ᱠᱟᱱᱟᱞᱮ᱾ ᱟᱨ 2007 ᱥᱟᱞ ᱨᱮ ᱱᱚᱣᱟ ᱫᱚᱞᱮ ᱪᱷᱟᱹᱴᱭᱟᱹᱨ ᱟᱠᱟᱫᱟ᱾ ᱟᱫᱚ ᱱᱚᱜᱼᱚ ᱱᱚᱣᱟ ᱡᱟᱦᱟᱸ ᱡᱟᱭᱜᱟ ᱞᱮ ᱫᱩᱲᱩᱵ ᱛᱤᱸᱜᱩᱱ ᱠᱟᱱᱟᱞᱮ, ᱱᱚᱣᱟ ᱫᱚ ᱟᱞᱮ ᱫᱚ ᱯᱷᱚᱨᱮᱥᱴ ᱞᱮᱱᱰ ᱢᱮᱱᱛᱮ ᱜᱮᱞᱮ ᱵᱟᱲᱟᱭᱟ ᱱᱤᱛ ᱦᱟᱹᱵᱤᱡ ᱛᱮᱦᱚᱸ᱾ ᱱᱚᱜᱼᱚ ᱱᱚᱣᱟ ᱛᱟᱞᱟᱨᱮ ᱟᱸᱡᱚᱢᱚᱜ ᱠᱟᱱᱟ ᱡᱮ ᱮᱴᱟᱜ ᱮᱴᱟᱜ ᱦᱚᱲ ᱠᱚ ᱧᱩᱛᱩᱢ ᱛᱮ ᱠᱳᱱᱳ ᱠᱟᱨᱚᱱ ᱛᱮ ᱨᱮᱠᱚᱨᱰ ᱟᱠᱟᱱ ᱛᱟᱠᱚᱣᱟ᱾ ᱟᱫᱚ ᱱᱚᱣᱟᱴᱟᱜ ᱵᱤᱥᱚᱭ ᱥᱚᱝᱠᱨᱟᱱᱛᱚ ᱤᱫᱤ ᱠᱟᱛᱮ ᱞᱮ ᱢᱟᱹᱡᱷᱤ ᱦᱚᱯᱚᱱ ᱠᱚᱧ ᱵᱟᱲᱟᱭ ᱟᱠᱟᱫ ᱠᱚᱣᱟ, ᱰᱟᱠᱮ ᱟᱠᱟᱫ ᱠᱚᱣᱟᱧ, ᱥᱚᱢᱚᱥᱥᱟ ᱠᱚᱧ ᱞᱟᱹᱭ ᱟᱠᱟᱫ ᱠᱚᱣᱟ᱾ ᱟᱨ ᱱᱚᱣᱟ ᱨᱮᱱᱟᱜ ᱵᱤᱥᱚᱭ, ᱥᱚᱢᱯᱩᱨᱱᱚ ᱵᱤᱥᱚᱭ ᱞᱟᱹᱭ ᱞᱟᱹᱜᱤᱫ ᱛᱮ ᱟᱫᱚ ᱤᱧ ᱨᱮᱱ ᱜᱮ ᱥᱚᱵᱷᱟᱯᱚᱛᱤ ᱥᱩᱱᱫᱚᱨᱢᱚᱞ ᱦᱮᱢᱵᱨᱚᱢ, ᱩᱱᱤ ᱜᱮ ᱞᱟᱹᱭ ᱥᱚᱫᱚᱨᱟ᱾ ᱜᱷᱚᱴᱚᱱᱟ ᱫᱚ ᱦᱩᱭᱩᱜ ᱠᱟᱱᱟ, ᱯᱟᱨᱜᱟᱱᱟ ᱵᱟᱵᱟᱭ ᱞᱟᱹᱭ ᱠᱮᱫᱟ ᱱᱚᱣᱟ ᱡᱟᱭᱜᱟ ᱵᱮᱫᱚᱠᱷᱚᱞᱚᱜ ᱠᱟᱱᱟ, ᱚᱱᱟ ᱞᱟᱹᱭᱛᱮ ᱛᱮᱦᱮᱧᱟᱜ ᱫᱩᱯᱲᱩᱵ, ᱱᱚᱣᱟ ᱫᱚ ᱫᱚᱥᱟᱨ ᱛᱮᱥᱟᱨ ᱫᱩᱯᱲᱩᱵ ᱠᱟᱱᱟ, ᱱᱚᱝᱠᱟ ᱜᱮ ᱦᱩᱭ ᱦᱤᱡᱩᱜ ᱠᱟᱱᱟ᱾ ᱜᱷᱚᱴᱚᱱᱟ ᱫᱚ ᱦᱩᱭᱩᱜ ᱠᱟᱱᱟ, ᱱᱚᱣᱟ ᱫᱚ ᱢᱚᱣᱡᱟ ᱡᱷᱤᱞᱤᱢᱤᱞᱤ, ᱡᱮᱞ ᱱᱚᱢᱵᱚᱨ 131, ᱫᱟᱜᱽ ᱱᱚᱢᱵᱚᱨ ᱫᱚ 133 ᱠᱟᱱᱟ᱾ ᱱᱚᱣᱟ ᱡᱟᱭᱜᱟ ᱨᱮᱱᱟᱜ ᱯᱚᱨᱤᱢᱟᱱ ᱫᱚ ᱦᱩᱭᱩᱜ ᱠᱟᱱᱟ 85 ᱥᱚᱛᱚᱠ᱾ ᱱᱚᱣᱟ ᱫᱚ ᱟᱞᱮ ᱡᱟᱦᱟᱸ ᱞᱮ ᱧᱮᱞ ᱟᱹᱜᱩ ᱟᱠᱟᱫᱟ, ᱦᱟᱲᱟᱢ ᱦᱚᱲ ᱠᱚ ᱯᱟᱹᱦᱤᱞ ᱠᱷᱚᱱ, ᱡᱩᱜᱽ ᱡᱩᱜᱽ ᱠᱷᱚᱱ ᱱᱚᱣᱟ ᱫᱚ ᱯᱷᱚᱨᱮᱥᱴ ᱞᱮᱱᱰ ᱪᱮᱛᱟᱱ ᱨᱮᱜᱮ, ᱩᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝ ᱛᱟᱦᱮᱸ ᱠᱟᱱᱟ, ᱢᱟᱨᱟᱝ ᱛᱩᱝ ᱯᱤᱲ ᱯᱟᱨᱜᱟᱱᱟ, ᱱᱩᱭ ᱱᱤᱛᱚᱜ ᱡᱟᱦᱟᱸᱭ ᱯᱟᱨᱜᱟᱱᱟ ᱫᱤᱯᱚᱠ ᱵᱟᱹᱵᱩ ᱢᱮᱱᱟᱜ ᱠᱟᱫᱮ, ᱟᱡ ᱵᱟᱵᱟᱭ ᱛᱟᱦᱮᱸ ᱠᱟᱱᱟ, ᱢᱟᱱᱚᱛᱟᱱ ᱚᱱᱤᱞ ᱵᱚᱨᱚᱱ ᱦᱮᱢᱵᱨᱚᱢ ᱜᱚᱡ ᱜᱩᱨ ᱟᱠᱟᱱᱟ, ᱩᱱᱤ ᱛᱟᱭᱚᱢ ᱜᱮ ᱱᱩᱭ ᱫᱚ ᱫᱟᱦᱲᱤ ᱦᱩᱭ ᱟᱠᱟᱱᱟ᱾ ᱟᱞᱮᱱ ᱵᱟᱵᱟ ᱛᱟᱠᱚ ᱩᱱ ᱯᱟᱹᱦᱤᱞ ᱠᱷᱚᱱ ᱜᱮ ᱱᱚᱣᱟ ᱫᱚ ᱦᱟᱱᱟ ᱟᱹᱛᱩ ᱱᱚᱣᱟ ᱟᱹᱛᱩ ᱨᱮᱱ ᱢᱟᱹᱡᱷᱤ ᱠᱚ, ᱢᱟᱹᱡᱷᱤ ᱦᱚᱯᱚᱱ ᱠᱚ ᱡᱟᱦᱟᱱᱟᱜ ᱠᱚᱨᱮ ᱚᱸᱰᱮ ᱠᱚ ᱫᱩᱲᱩᱵ ᱧᱟᱯᱟᱢ ᱛᱮ, ᱱᱚᱣᱟ ᱫᱚ ᱢᱟᱹᱡᱷᱤ ᱠᱚᱣᱟᱜ ᱫᱩᱲᱩᱵ ᱧᱟᱯᱟᱢ ᱴᱷᱟᱶ ᱛᱟᱦᱮᱸ ᱠᱟᱱᱟ᱾ ᱛᱚ ᱠᱟᱛᱷᱟ ᱫᱚ ᱯᱷᱚᱨᱮᱥᱴ ᱠᱟᱱᱟ, ᱱᱚᱣᱟ ᱞᱮᱠᱟ ᱛᱮᱜᱮ ᱵᱚᱪᱷᱚᱨ ᱯᱚᱨ ᱵᱚᱪᱷᱚᱨ ᱡᱩᱜᱽ ᱯᱤᱲᱦᱤ ᱠᱷᱚᱱ ᱯᱤᱲᱦᱤ ᱱᱚᱝᱠᱟ ᱜᱮ ᱪᱟᱞᱟᱣ ᱦᱤᱡᱩᱜ ᱠᱟᱱ ᱛᱟᱦᱮᱸᱫ᱾ ᱚᱱᱟ ᱛᱟᱭᱚᱢ ᱱᱩᱭ ᱡᱚᱠᱷᱚᱱ ᱫᱟᱦᱲᱤ ᱨᱩᱣᱟᱹᱲ ᱦᱩᱭᱱᱟ, ᱚᱱᱟ ᱛᱟᱭᱚᱢ ᱠᱷᱚᱱ ᱟᱞᱮ ᱦᱚᱸ ᱦᱮᱡ ᱠᱟᱛᱮ ᱞᱮ ᱧᱮᱞ ᱵᱟᱲᱟᱭᱮᱫᱟ ᱡᱮ ᱱᱚᱣᱟ ᱫᱚ ᱢᱟᱹᱡᱷᱤ ᱢᱟᱯᱟᱡᱷᱤ ᱠᱚᱣᱟᱜ ᱫᱩᱲᱩᱵ ᱛᱤᱸᱜᱩᱱ ᱴᱷᱟᱶ ᱫᱤᱥᱚᱢ ᱟᱵᱚ ᱱᱚᱣᱟ ᱢᱟᱨᱟᱝ ᱛᱩᱝ ᱨᱮᱱ, ᱚᱱᱟ ᱞᱮᱠᱟ ᱛᱮᱞᱮ ᱵᱮᱵᱚᱦᱟᱨ ᱟᱹᱜᱩᱭᱮᱫ ᱛᱟᱦᱮᱸᱫ, ᱢᱮᱱᱠᱷᱟᱱ ᱡᱟᱭᱜᱟ ᱫᱚ ᱯᱷᱚᱨᱮᱥᱴ᱾ ᱛᱚ ᱩᱱ ᱥᱚᱢᱚᱭ ᱜᱮ 2007 ᱨᱮ ᱚᱸᱰᱮ ᱢᱤᱫᱴᱟᱝ ᱵᱳᱨᱰ ᱢᱮᱱᱟᱜᱼᱟ, ᱧᱮᱞ ᱯᱮ, ᱱᱚᱣᱟ ᱫᱚ ᱥᱟᱥᱟᱝ ᱵᱮᱰᱟ ᱧᱩᱛᱩᱢ ᱛᱮᱞᱮ ᱩᱪᱷᱟᱹᱱ ᱟᱠᱟᱫᱟ, ᱵᱳᱨᱰ ᱟᱠᱟᱫᱟᱞᱮ ᱥᱟᱥᱟᱝ ᱵᱮᱰᱟ, ᱫᱤᱥᱚᱢ ᱨᱮᱱ ᱦᱚᱲ ᱞᱟᱹᱜᱤᱫ ᱫᱩᱲᱩᱵ ᱛᱤᱸᱜᱩᱱ ᱴᱷᱟᱶ, ᱱᱚᱣᱟ ᱦᱤᱥᱟᱹᱵ ᱛᱮᱜᱮ ᱞᱮ ᱪᱟᱞᱟᱣ ᱟᱹᱜᱩᱭᱮᱫᱟ᱾ ᱦᱟᱞᱮ ᱞᱮ ᱧᱮᱞ ᱟᱹᱜᱩᱭᱮᱫᱟ, ᱱᱚᱜᱼᱚᱭ ᱛᱮᱦᱮᱧ ᱠᱚᱭᱮᱠ ᱵᱚᱪᱷᱚᱨ ᱞᱟᱦᱟ ᱠᱷᱚᱱ ᱵᱟᱝᱢᱟ ᱱᱚᱰᱮ ᱨᱮᱱ ᱵᱟᱢᱲᱮ ᱢᱚᱦᱟᱱᱛᱤ ᱦᱚᱲ ᱠᱚ ᱧᱩᱛᱩᱢ ᱛᱮ ᱵᱟᱝᱢᱟ ᱨᱮᱠᱚᱨᱰ ᱟᱠᱟᱱᱟ᱾ ᱟᱫᱚ ᱱᱚᱣᱟ ᱞᱟᱹᱭᱛᱮ ᱚᱯᱷᱤᱥ ᱟᱫᱟᱞᱚᱛ ᱪᱤᱴᱷᱤ ᱪᱟᱯᱟᱴᱤ, ᱟᱞᱮ ᱴᱷᱮᱱ ᱪᱮᱫ ᱪᱮᱫ ᱰᱚᱠᱩᱢᱮᱱᱴᱥ ᱢᱮᱱᱟᱜᱼᱟ, ᱱᱚᱣᱟ ᱠᱚ ᱞᱟᱹᱭ ᱛᱮᱞᱮ ᱞᱟᱹᱲᱦᱟᱹᱭ ᱠᱟᱱᱟ᱾ ᱟᱞᱮ ᱴᱷᱮᱱ ᱡᱟᱦᱟᱸ ᱰᱚᱠᱩᱢᱮᱱᱴᱥ ᱢᱮᱱᱟᱜᱼᱟ, ᱱᱚᱣᱟ ᱱᱚᱰᱮ ᱨᱮᱧᱡᱽ ᱚᱯᱷᱤᱥᱟᱨ ᱩᱱ ᱠᱷᱚᱱ ᱞᱮ ᱮᱢ ᱠᱟᱣᱫᱮᱭᱟ, ᱪᱤᱴᱷᱤ ᱪᱟᱯᱟᱴᱤᱭᱮᱫᱟᱭ, ᱢᱮᱱᱠᱷᱟᱱ ᱮᱠᱷᱚᱱᱳ ᱪᱮᱫ ᱠᱟᱨᱚᱱ ᱛᱮ ᱡᱮ ᱵᱟᱝ ᱦᱩᱭ ᱠᱟᱱᱟ, ᱚᱱᱟᱜᱮ ᱵᱟᱝᱞᱮ ᱵᱩᱡᱽ ᱫᱟᱲᱮᱭᱟᱜ ᱠᱟᱱᱟ, ᱪᱮᱫᱟᱜ ᱵᱟᱝ ᱥᱚᱝᱥᱳᱫᱷᱚᱱᱚᱜ ᱠᱟᱱᱟ᱾ ᱠᱟᱨᱚᱱ ᱱᱚᱣᱟ ᱫᱚ ᱯᱷᱚᱨᱮᱥᱴ ᱞᱮᱱᱰ ᱠᱟᱱᱟ, ᱯᱷᱚᱨᱮᱥᱴ ᱞᱮᱱᱰ ᱜᱮ ᱛᱟᱦᱮᱸ ᱦᱚᱪᱚᱱ᱾ ᱟᱞᱮ ᱫᱚ ᱯᱷᱚᱨᱮᱥᱴ ᱞᱮᱱᱰ ᱪᱮᱛᱟᱱ ᱨᱮ ᱟᱞᱮ ᱫᱚ ᱠᱳᱱᱳ ᱫᱚᱠᱷᱚᱞ ᱨᱮᱱᱟᱜ ᱥᱮ ᱡᱟᱦᱟᱱᱟᱜ ᱚᱲᱟᱜ ᱫᱩᱣᱟᱹᱨ ᱵᱮᱱᱟᱣ ᱨᱮᱱᱟᱜ ᱞᱚᱠᱠᱷᱚ ᱫᱚ ᱵᱟᱹᱱᱩᱜ ᱛᱮ, ᱱᱚᱣᱟ ᱫᱚ ᱫᱤᱥᱚᱢ ᱦᱚᱲ ᱧᱩᱛᱩᱢ ᱛᱮ, ᱫᱤᱥᱚᱢ ᱡᱟᱦᱮᱨ ᱧᱩᱛᱩᱢ ᱛᱮᱜᱮ ᱛᱟᱦᱮᱸ ᱦᱚᱪᱚᱱ᱾ ᱩᱱᱫᱤᱱ ᱠᱷᱚᱱ ᱦᱟᱲᱟᱢ ᱦᱚᱲ ᱠᱚ ᱯᱟᱹᱦᱤᱞ ᱡᱟᱦᱟᱸ ᱠᱚ ᱵᱮᱵᱚᱦᱟᱨ ᱟᱹᱜᱩ ᱟᱠᱟᱫᱟ, ᱤᱱᱟᱹ ᱜᱮ ᱛᱟᱦᱮᱸ ᱦᱚᱪᱚᱱ᱾ ᱡᱷᱤᱞᱤᱢᱤᱞᱤ ᱢᱟᱹᱡᱷᱤ, ᱢᱟᱹᱡᱷᱤ ᱦᱚᱯᱚᱱ ᱠᱚᱫᱚ 100 ᱵᱷᱟᱜᱽ ᱜᱮ ᱟᱞᱮ ᱥᱟᱶᱛᱮ ᱜᱚᱲᱚ ᱨᱮ ᱢᱮᱱᱟᱜ ᱠᱚᱣᱟ᱾ ᱱᱩᱠᱩᱣᱟᱜ ᱟᱹᱪᱩ ᱟᱨ ᱱᱩᱠᱩᱣᱟᱜ ᱜᱚᱲᱚ ᱛᱮᱜᱮ ᱟᱞᱮ ᱫᱚ ᱞᱟᱦᱟ ᱫᱟᱲᱮ ᱠᱟᱫᱟᱞᱮ᱾ ᱟᱞᱮ ᱱᱚᱣᱟ ᱡᱟᱭᱜᱟ ᱢᱚᱦᱟᱱᱛᱤ ᱴᱷᱮᱱ ᱠᱷᱚᱱ ᱪᱮᱫᱟᱜ, ᱯᱷᱚᱨᱮᱥᱴ ᱠᱷᱚᱱ ᱪᱮᱫᱟᱜ ᱢᱚᱦᱟᱱᱛᱤ ᱴᱷᱮᱱ ᱪᱟᱞᱟᱣ ᱠᱟᱱᱟ, ᱱᱚᱣᱟ ᱞᱟᱹᱭᱛᱮ ᱟᱞᱮ ᱡᱟᱦᱟᱸ ᱥᱟᱯᱳᱨᱴᱤᱝ ᱰᱚᱠᱩᱢᱮᱱᱴᱥ ᱠᱚ, ᱚᱱᱟ ᱡᱷᱚᱛᱚ ᱜᱮᱞᱮ ᱡᱚᱜᱟᱲ ᱟᱠᱟᱫᱟ, ᱮᱢ ᱟᱠᱟᱫᱟᱞᱮ, ᱵᱟᱨ ᱵᱟᱨ ᱞᱮ ᱮᱢ ᱟᱠᱟᱫᱟ᱾ ᱮᱵᱚᱝ ᱰᱤᱮᱞᱟᱨᱳ ᱟᱜ ᱪᱤᱴᱷᱤ ᱯᱚᱨᱡᱚᱱᱛᱚ ᱢᱮᱱᱟᱜ ᱟᱠᱟᱫᱟ᱾ ᱱᱩᱭ ᱨᱟᱱᱤᱵᱟᱸᱫᱷ, ᱥᱩᱫᱷᱩ ᱢᱟᱛᱨᱚ ᱨᱟᱱᱤᱵᱟᱸᱫᱷ ᱵᱤᱮᱞᱟᱨᱳ ᱟᱜ ᱢᱟᱱᱮ ᱤᱭᱟᱹ ᱦᱚᱛᱮᱡ ᱛᱮᱜᱮ ᱱᱚᱣᱟ ᱫᱚ ᱮᱠᱷᱚᱱ ᱯᱚᱨᱡᱚᱱᱛᱚ ᱵᱟᱝ ᱥᱚᱝᱥᱳᱫᱷᱚᱱ ᱟᱠᱟᱱᱟ᱾ ᱰᱤᱮᱞᱟᱨᱳ ᱵᱟᱸᱠᱩᱲᱟ ᱱᱚᱣᱟ ᱪᱤᱴᱷᱤ ᱚᱞ ᱠᱟᱫᱟ ᱵᱤᱮᱞᱟᱨᱳ ᱡᱮ ᱱᱚᱣᱟ ᱫᱚ ᱵᱷᱩᱞ ᱵᱚᱥᱚᱛᱚ ᱨᱮᱠᱚᱨᱰ ᱟᱠᱟᱱᱟ ᱱᱩᱠᱩ ᱢᱚᱦᱟᱱᱛᱤ ᱠᱚ ᱧᱩᱛᱩᱢ ᱛᱮ, ᱱᱚᱣᱟ ᱫᱚ ᱥᱚᱝᱥᱳᱫᱷᱚᱱ ᱦᱩᱭᱩᱜ ᱢᱟ᱾ ᱱᱚᱣᱟ ᱵᱟᱵᱚᱫ ᱛᱮ ᱰᱤᱮᱞᱟᱨᱳ ᱯᱷᱤᱡᱽ ᱯᱚᱨᱡᱚᱱᱛᱚᱭ ᱦᱟᱛᱟᱣ ᱠᱟᱫᱟ ᱰᱤᱮᱯᱷᱳ ᱵᱟᱸᱠᱩᱲᱟ ᱴᱷᱮᱱ᱾ ᱢᱮᱱᱠᱷᱟᱱ ᱚᱱᱟ ᱪᱤᱴᱷᱤ ᱦᱚᱸᱭ ᱮᱢ ᱠᱟᱣᱫᱮᱭᱟ ᱵᱤᱮᱞᱟᱨᱳ ᱡᱮ ᱢᱟ ᱤᱧ ᱯᱷᱤᱡᱽ ᱦᱚᱸᱧ ᱦᱟᱛᱟᱣ ᱠᱟᱫᱟ, ᱱᱚᱣᱟ ᱥᱚᱝᱥᱳᱫᱷᱚᱱ ᱠᱟᱛᱮ ᱱᱚᱣᱟ ᱫᱚ ᱯᱷᱮᱵᱟᱨ ᱚᱯᱷ ᱯᱷᱚᱨᱮᱥᱴ ᱠᱚᱨᱟᱣ ᱢᱮ᱾ ᱢᱮᱱᱠᱷᱟᱱ ᱱᱩᱭ ᱵᱤᱮᱞᱟᱨᱳ ᱪᱮᱫ ᱠᱟᱨᱚᱱ ᱛᱮ ᱡᱮ ᱵᱟᱭ ᱠᱚᱨᱟᱣ ᱮᱫᱟ, ᱟᱞᱮ ᱡᱟᱦᱟᱸ ᱛᱤᱱ ᱫᱤᱱ ᱱᱟᱭ ᱱᱟᱯᱟᱭ ᱪᱤᱴᱷᱤ ᱪᱟᱯᱟᱴᱤ ᱛᱟᱞᱟᱛᱮ ᱡᱩᱫᱤ ᱦᱩᱭᱩᱜ ᱠᱷᱟᱱ ᱵᱷᱟᱹᱜᱤ, ᱵᱟᱠᱷᱟᱱ ᱟᱞᱮ ᱠᱷᱩᱵ ᱛᱟᱲᱟᱛᱟᱲᱤ ᱱᱚᱣᱟ ᱟᱨᱚ ᱢᱟᱨᱟᱝ ᱟᱱᱫᱳᱞᱚᱱ ᱥᱮ ᱱᱚᱣᱟ ᱫᱚ ᱱᱚᱜᱼᱚ ᱱᱟ, ᱱᱚᱣᱟ ᱡᱟᱦᱮᱨ ᱥᱮ ᱫᱤᱥᱚᱢ ᱡᱟᱦᱮᱨ ᱥᱮ ᱱᱚᱰᱮ ᱠᱷᱚᱱ ᱠᱷᱩᱵ ᱛᱟᱲᱟᱛᱟᱲᱤ ᱜᱮ ᱱᱚᱣᱟ ᱫᱚ ᱟᱞᱮ ᱫᱚ ᱚᱱᱟ ᱨᱟᱡᱽᱯᱚᱛᱷ ᱥᱮ ᱨᱟᱥᱛᱟ ᱨᱮ ᱱᱚᱣᱟ ᱟᱱᱫᱳᱞᱚᱱ ᱫᱚᱞᱮ ᱤᱫᱤᱭᱟ᱾ ᱱᱚᱣᱟ ᱫᱚ ᱵᱮᱥᱤ ᱫᱮᱨᱤ ᱫᱚ ᱵᱟᱹᱱᱩᱜᱼᱟ᱾ ᱡᱩᱫᱤ ᱟᱞᱮ ᱱᱚᱰᱮ ᱫᱩᱲᱩᱵ ᱠᱟᱛᱮ ᱱᱮᱦᱚᱨ ᱡᱚᱦᱟᱨ ᱞᱟᱹᱭ ᱪᱤᱴᱷᱤ ᱪᱟᱯᱟᱴᱤ ᱛᱮ ᱵᱟᱝ ᱦᱤᱡᱩᱜᱼᱟ, ᱟᱞᱮ ᱵᱟᱫᱽᱫᱷᱚ ᱟᱞᱮ ᱱᱚᱣᱟ ᱟᱱᱫᱳᱞᱚᱱ ᱞᱮ ᱨᱟᱥᱛᱟ ᱛᱮ ᱤᱫᱤᱭᱟ᱾ ᱟᱞᱮᱭᱟᱜ ᱵᱚᱠᱛᱚᱵᱵᱚ ᱫᱚ ᱱᱚᱣᱟ ᱫᱚ ᱚᱠᱚᱭ ᱦᱚᱸ ᱟᱞᱮ ᱫᱚ ᱵᱟᱝ ᱚᱞ ᱟᱞᱮ ᱦᱩᱭᱩᱜᱼᱟ᱾ ᱯᱷᱚᱨᱮᱥᱴ ᱢᱮᱱᱟᱜᱼᱟ, ᱯᱷᱚᱨᱮᱥᱴ ᱜᱮ ᱛᱟᱦᱮᱸ ᱦᱚᱪᱚᱱ᱾ ᱟᱞᱮ ᱫᱚ ᱱᱤᱭᱟᱹ ᱜᱮ, ᱟᱞᱮ ᱫᱚ ᱵᱟᱝᱞᱮ ᱠᱷᱚᱡᱚᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱨᱮᱠᱚᱨᱰᱟᱭ ᱢᱮ ᱥᱮ ᱚᱞᱟᱭ ᱢᱮ, ᱱᱚᱣᱟ ᱫᱚ ᱟᱞᱮᱭᱟᱜ ᱫᱟᱹᱵᱤ ᱫᱚ ᱵᱟᱹᱱᱩᱜᱼᱟ᱾ ᱯᱷᱚᱨᱮᱥᱴ ᱠᱟᱱᱟ, ᱯᱷᱚᱨᱮᱥᱴ ᱜᱮ ᱛᱟᱦᱮᱸ ᱦᱚᱪᱚᱱ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾